ᱵᱚᱥ ᱥᱴᱮᱱᱰ ᱵᱟᱠᱚ ᱵᱚᱞᱚ ᱦᱚᱪᱚᱣᱟᱜ ᱠᱟᱱᱟ ᱛᱷᱚᱲᱟ᱾ ᱱᱚᱛᱮ ᱵᱷᱟᱹᱡᱽᱞᱟᱹ ᱥᱮᱫ ᱨᱮ ᱡᱟᱦᱟᱸ ᱢᱮᱱᱟᱜᱼᱟ ᱪᱮ, ᱚᱱᱟ ᱫᱚ ᱚᱱᱠᱟ ᱛᱮᱫᱚ ᱵᱚᱥ ᱥᱴᱮᱱᱰ ᱫᱚ ᱵᱟᱠᱚ ᱵᱚᱞᱚ ᱦᱚᱪᱚᱣᱟᱜᱼᱟ᱾ ᱚᱱᱛᱮᱧ ᱧᱮᱞ ᱟᱹᱜᱩᱭᱟ᱾ ᱱᱟᱣᱟ ᱵᱚᱥ ᱥᱴᱮᱱᱰ ᱠᱟᱱᱟ ᱪᱮ, ᱚᱸᱰᱮ ᱵᱚᱱ ᱪᱟᱞᱟᱣ ᱧᱚᱜᱚᱜ ᱜᱮᱭᱟ᱾ ᱱᱩᱭ ᱫᱚ ᱯᱩᱭᱥᱟᱹᱭ ᱠᱚᱭᱮᱫ ᱠᱚᱣᱟ᱾ ᱰᱟᱭᱨᱮᱠᱴ ᱠᱩᱲᱤ ᱞᱮᱠᱟᱭ ᱧᱮᱞᱚᱜ ᱠᱟᱱᱟ᱾ ᱠᱩᱲᱤ ᱞᱮᱠᱟᱭ ᱧᱮᱞᱚᱜ ᱠᱟᱱᱟ, ᱡᱚᱵᱚᱨ ᱡᱩᱥᱛᱤ ᱫᱚ ᱵᱟᱭ ᱠᱚᱭᱮᱫ ᱠᱚᱣᱟ᱾ ᱟᱫᱷᱟᱱ ᱠᱚᱫᱚ ᱠᱚ ᱡᱚᱵᱚᱨ ᱡᱩᱥᱛᱤᱭᱟ, ᱡᱚᱵᱚᱨ ᱡᱩᱥᱛᱤ ᱠᱚ ᱠᱚᱠᱚᱭᱟ᱾ ᱟᱫᱚ ᱵᱷᱩᱵᱽᱱᱮᱥᱚᱨ ᱵᱚᱥ ᱥᱴᱮᱱᱰ ᱜᱮ ᱱᱟᱦᱟᱜ ᱵᱚᱱ ᱵᱚᱞᱚᱱᱟ᱾ ᱮᱠᱟᱞᱛᱮ ᱱᱟᱣᱟᱱᱟᱜ ᱠᱟᱱᱟ ᱪᱮ, ᱧᱮᱞ ᱧᱚᱜ ᱠᱟᱜ ᱜᱮᱭᱟ ᱵᱚᱱ᱾ ᱟᱨ ᱟᱹᱰᱤ ᱠᱚᱲᱟ ᱠᱚ ᱵᱮᱱᱟᱣ ᱠᱟᱜ ᱱᱟᱦᱟᱜ᱾ ᱫᱟᱠᱟ ᱠᱚ ᱡᱚᱢ ᱧᱚᱜ ᱦᱩᱭᱱᱟ, ᱟᱨᱦᱚᱸ ᱨᱮᱸᱜᱮᱡ ᱠᱟᱱ ᱜᱮᱭᱟ᱾ ᱪᱤᱠᱟᱹ ᱛᱮᱪᱚ ᱢᱤᱫ ᱫᱷᱟᱣ ᱜᱤᱧ ᱡᱚᱢ ᱟᱠᱟᱫ ᱫᱚ ᱦᱚᱞᱟ ᱠᱚ᱾ ᱱᱚᱰᱮ ᱜᱮ ᱱᱟᱦᱟᱜ ᱯᱟᱞᱮᱱ ᱮᱱᱴᱨᱤ ᱫᱚ, ᱦᱮᱸ ᱪᱮ? ᱟᱨ ᱯᱩᱨᱟᱹ ᱯᱩᱞᱤᱥ ᱠᱚ ᱢᱮᱱᱟᱜ ᱠᱚᱣᱟ, ᱥᱤᱠᱩᱨᱤᱴᱤ ᱜᱟᱨᱰ ᱠᱚ ᱟᱹᱰᱤ ᱡᱳᱨ ᱢᱮᱱᱟᱜ ᱠᱚᱣᱟ ᱚᱱᱟ ᱵᱚᱥ ᱥᱴᱮᱱᱰ ᱨᱮ᱾ ᱟᱨ ᱜᱟᱹᱰᱤ ᱠᱚᱢᱟ ᱦᱩᱭ ᱦᱩᱭ ᱪᱟᱞᱟᱜ ᱠᱟᱱᱟ ᱛᱟᱵᱚᱱ ᱱᱟᱦᱟᱜ, ᱦᱮᱸ ᱪᱮ? ᱟᱨ ᱱᱚᱜᱼᱚᱭ ᱱᱚᱰᱮ ᱱᱟᱦᱟᱜ ᱵᱚᱱ ᱵᱚᱞᱚᱱ ᱠᱟᱱᱟ, ᱱᱚᱜᱼᱚᱭ ᱵᱷᱩᱵᱽᱱᱮᱥᱚᱨ᱾ ᱱᱚᱰᱮ ᱱᱟᱦᱟᱜ ᱮᱱᱴᱨᱤ ᱯᱟᱲᱟᱜ ᱠᱟᱱᱟ᱾ ᱟᱨ ᱧᱮᱞᱮᱫ ᱯᱮ ᱥᱤᱱᱟᱨᱤ, ᱥᱤᱱ, ᱥᱤᱱᱟᱨᱤ ᱢᱟᱱᱮ ᱥᱤᱱ᱾ ᱟᱨ ᱚᱱᱛᱮ ᱠᱷᱚᱱᱮ ᱦᱤᱡᱩᱜ ᱠᱟᱱᱟ ᱟᱭᱳ ᱦᱚᱲ ᱞᱮᱠᱟ᱾ ᱟᱜᱭᱟ, ᱟᱜᱭᱟ᱾ ᱟᱨ ᱚᱱᱮ ᱚᱱᱠᱟ ᱩᱰᱟᱹᱜ ᱜᱟᱹᱰᱤ ᱠᱚ ᱯᱟᱨᱚᱢᱚᱜ ᱠᱟᱱᱟ᱾ ᱟᱨ ᱱᱚᱛᱮ ᱫᱚ ᱱᱟᱦᱟᱜ ᱵᱚᱥ ᱥᱴᱮᱱᱰ ᱵᱚᱱ ᱵᱚᱞᱚᱱ ᱠᱟᱱᱟ, ᱦᱮᱸ ᱪᱮ? ᱟᱹᱰᱤ ᱠᱚᱰᱟ ᱠᱚ ᱵᱮᱱᱟᱣ ᱠᱮᱜᱼᱟ, ᱢᱟᱱᱮ ᱥᱤᱱᱟᱨᱤ ᱠᱚ ᱟᱹᱰᱤ ᱠᱚᱰᱟ, ᱢᱟᱲᱟᱝ ᱫᱚ ᱱᱚᱝᱠᱟ ᱵᱟᱭ ᱛᱟᱦᱮᱸ ᱠᱟᱱᱟ᱾ ᱟᱨ ᱱᱚᱣᱟ ᱜᱮᱛᱚ ᱵᱟᱹᱧ ᱧᱟᱢ ᱞᱮᱫᱟ, ᱱᱚᱣᱟ ᱤᱭᱟᱹ ᱜᱮ᱾ ᱟᱨ ᱚᱱᱛᱮ ᱨᱮ ᱟᱭᱳ ᱦᱚᱲᱤᱧ ᱧᱟᱢ ᱠᱮᱫᱮᱭᱟ, ᱟᱫᱚᱭ ᱢᱮᱱᱮᱜᱼᱟ, "ᱱᱚᱣᱟ ᱵᱷᱤᱰᱤᱭᱳ ᱫᱚ ᱤᱧᱟᱹᱜ ᱫᱚ ᱠᱟᱹᱴᱤ ᱠᱟᱜ ᱢᱮ", ᱚᱱᱠᱟᱭᱮᱜᱼᱟᱭ᱾ ᱪᱮᱫ ᱨᱮᱭᱟᱜ ᱤᱧ ᱠᱟᱹᱴᱤ ᱠᱟᱜᱼᱟ? ᱟᱫᱚ ᱟᱥᱤᱨᱵᱟᱫᱽ ᱤᱧ ᱠᱚᱭ ᱧᱚᱜ ᱠᱮᱫᱮᱭᱟ, ᱠᱷᱩᱥᱤ ᱨᱤᱧ ᱛᱟᱦᱮᱱ ᱢᱟ, ᱫᱩᱠ ᱨᱤᱧ ᱛᱟᱦᱮᱱ ᱠᱟᱱᱟ ᱥᱟᱣᱲᱟ᱾ ᱟᱨ ᱟᱹᱰᱤ ᱥᱟᱸᱜᱮ ᱢᱮᱱᱟᱜ ᱠᱚᱣᱟ, ᱟᱫᱷᱟᱱ ᱟᱫᱷᱟᱱ ᱠᱚ ᱠᱚᱠᱚᱭᱟ, ᱟᱨ ᱡᱚᱵᱚᱨ ᱡᱩᱥᱛᱤ ᱫᱚ ᱵᱟᱝᱟ᱾ ᱛᱚ ᱟᱥᱤᱨᱵᱟᱫᱽ ᱠᱚᱭ ᱞᱟᱹᱜᱤᱫ ᱜᱮ ᱤᱧ ᱫᱚᱧ ᱮᱢᱟᱫᱮᱭᱟ᱾ ᱵᱩᱡᱷᱟᱹᱣ ᱪᱮ, ᱟᱥᱤᱨᱵᱟᱫᱽ ᱟᱹᱰᱤ ᱠᱚᱰᱟ ᱠᱚ, ᱱᱩᱠᱩ ᱟᱥᱤᱨᱵᱟᱫᱽ ᱛᱟᱠᱚ᱾ ᱟᱨ ᱱᱚᱜᱼᱚᱭ ᱱᱚᱝᱠᱟ ᱱᱟᱦᱟᱜ ᱛᱟᱵᱚᱱ ᱡᱟᱭᱜᱟ ᱠᱚᱢᱟ ᱯᱮ ᱧᱮᱞ ᱫᱟᱲᱮᱭᱟᱜ ᱠᱟᱱ ᱜᱮᱭᱟ, ᱦᱮᱸ ᱪᱮ? ᱟᱨ ᱱᱚᱛᱮ ᱨᱮ ᱵᱚᱥ ᱤᱧ ᱧᱟᱢ ᱠᱷᱟᱱ ᱱᱚᱛᱮ ᱨᱮᱜᱮᱧ ᱴᱤᱠᱤᱴᱟ᱾ ᱟᱨ ᱢᱤᱫᱴᱟᱝ ᱡᱟᱦᱟᱸ ᱛᱤᱧ ᱦᱮᱡ ᱞᱮᱱᱟ, ᱚᱱᱟ ᱢᱟ ᱮᱴᱟᱜ ᱥᱮᱫ ᱨᱮ ᱢᱮᱱᱟᱜᱼᱟ ᱱᱟᱦᱟᱜ᱾ ᱟᱹᱰᱤ ᱞᱚᱝᱚᱜᱼᱟ ᱱᱟᱦᱟᱜ ᱵᱷᱤᱰᱤᱭᱳ ᱴᱟ᱾ ᱪᱮᱠᱟᱛᱮ ᱪᱮ ᱞᱚᱝ ᱪᱮᱫ ᱨᱮᱭᱟᱜ ᱞᱚᱝᱚᱜᱼᱟ, ᱯᱩᱨᱟᱹ ᱯᱩᱨᱩᱵ ᱠᱟᱛᱮ ᱱᱟᱦᱟᱜ ᱤᱧ ᱫᱮᱠᱷᱟᱣ ᱟᱯᱮ ᱠᱟᱱᱟ, ᱦᱮᱸ ᱪᱮ? ᱟᱨ ᱱᱚᱰᱮ ᱫᱚ ᱦᱚᱲ ᱫᱚ ᱡᱟᱹᱥᱛᱤ ᱵᱟᱠᱚ ᱦᱤᱡᱩᱜ ᱠᱟᱱᱟ, ᱪᱮᱠᱟᱛᱮ ᱪᱮ ᱵᱟᱠᱚ ᱵᱩᱡᱷᱟᱹᱣ ᱧᱚᱜ ᱟᱠᱟᱫ᱾ ᱦᱟᱱᱛᱮ ᱜᱮᱠᱚ ᱪᱟᱞᱟᱜ ᱠᱟᱱᱟ ᱱᱟᱦᱟᱜ, ᱦᱟᱱᱛᱮ ᱨᱮᱜᱮ ᱡᱟᱹᱥᱛᱤ ᱜᱟᱹᱰᱤ ᱫᱚ ᱢᱮᱱᱟᱜᱼᱟ᱾ ᱟᱨ ᱱᱚᱛᱮ ᱨᱮᱦᱚᱸ ᱢᱮᱱᱟᱜ ᱜᱮᱭᱟ ᱜᱟᱹᱰᱤ ᱠᱚᱫᱚ, ᱟᱫᱚ ᱚᱱᱟ ᱠᱚᱨᱮ ᱥᱤᱠᱩᱨᱤᱴᱤ ᱢᱮᱱᱟᱜ ᱠᱚᱣᱟ, ᱵᱟᱠᱚ ᱵᱚᱞᱚ ᱦᱚᱪᱚ ᱟᱠᱚ ᱠᱟᱱᱟ, ᱵᱟᱠᱷᱟᱱ ᱫᱚ ᱯᱟᱪᱮᱫ ᱪᱚᱠᱚ ᱵᱷᱤᱲ ᱠᱚᱜᱼᱟ ᱚᱸᱰᱮ ᱦᱚᱸ, ᱱᱚᱰᱮ ᱱᱟᱦᱟᱜ ᱱᱟᱣᱟ ᱱᱟᱦᱟᱜ ᱨᱮ, ᱦᱮᱸ ᱪᱮ᱾ ᱵᱟᱲᱟᱭ ᱠᱟᱜ ᱯᱮ, ᱱᱚᱣᱟ ᱫᱚ ᱵᱷᱩᱵᱽᱱᱮᱥᱚᱨ ᱵᱚᱥ ᱥᱴᱮᱱᱰ᱾ ᱟᱫ ᱜᱚᱫᱚᱜ ᱟᱢ, ᱟᱹᱰᱤ ᱞᱟᱹᱴᱩ ᱟᱹᱛᱩ ᱠᱟᱱᱟ, ᱵᱟᱝᱟ, ᱟᱹᱰᱤ ᱞᱟᱹᱴᱩ ᱤᱭᱟᱹ ᱠᱟᱱᱟ, ᱵᱟᱡᱟᱨ ᱠᱟᱱᱟ᱾ ᱱᱚᱣᱟ ᱫᱚᱠᱚ ᱢᱮᱱᱟ ᱥᱢᱟᱨᱴ ᱥᱤᱴᱤ᱾ ᱠᱩᱭᱤᱡᱽ ᱠᱚᱨᱮ ᱧᱩᱨᱩᱜᱼᱟ ᱥᱢᱟᱨᱴ ᱥᱤᱴᱤ, ᱵᱩᱡᱷᱟᱹᱣ ᱪᱮ? ᱟᱨ ᱱᱚᱣᱟ ᱫᱚ ᱱᱟᱦᱟᱜ ᱵᱷᱩᱵᱽᱱᱮᱥᱚᱨ ᱫᱚ ᱵᱟᱲᱟᱭ ᱠᱟᱜ ᱯᱮ, ᱠᱷᱚᱨᱫᱟ ᱡᱤᱞᱟ, ᱠᱷᱚᱨᱫᱟ ᱡᱤᱞᱟ ᱨᱮ ᱵᱟᱡᱟᱜᱼᱟ᱾ ᱱᱚᱰᱮ ᱜᱮ ᱩᱫᱚᱭᱜᱤᱨᱤ, ᱨᱟᱱᱤ ᱜᱩᱢᱯᱷᱟ ᱟᱨ ᱯᱟᱨᱠ ᱠᱚ ᱟᱹᱰᱤᱜᱟᱱ ᱢᱮᱱᱟᱜᱼᱟ᱾ ᱟᱨ ᱮᱭᱟᱨᱯᱳᱨᱴ ᱢᱮᱱᱟᱜᱼᱟ, ᱤᱱᱰᱤᱜᱳ ᱟᱨ ᱮᱭᱟᱨᱯᱳᱨᱴ ᱞᱮᱠᱟ ᱜᱮᱠᱚ ᱵᱮᱱᱟᱣ ᱠᱟᱜᱼᱟ᱾ ᱧᱮᱞᱮᱫᱼᱟ ᱯᱮ ᱪᱮ ᱱᱚᱜᱼᱚᱭ ᱱᱚᱛᱮ ᱱᱟᱦᱟᱜ᱾ ᱟᱫᱚ ᱱᱚᱣᱟ ᱠᱚᱨᱮ ᱩᱱᱠᱩ ᱥᱤᱠᱩᱨᱤᱴᱤ ᱠᱚ ᱛᱟᱦᱮᱱ ᱠᱟᱱᱟ ᱟᱹᱰᱤ ᱡᱳᱨ᱾ ᱚᱠᱟ ᱨᱮᱠᱚ ᱮᱱᱴᱨᱤ ᱦᱚᱪᱚᱣᱟᱜ ᱠᱟᱱᱟ ᱚᱱᱟ ᱫᱚ ᱵᱟᱵᱚᱱ ᱵᱟᱰᱟᱭᱟ᱾ ᱛᱚ ᱫᱮᱞᱟ ᱚᱱᱛᱮ ᱜᱮᱵᱚᱱ ᱪᱟᱞᱟᱣ ᱞᱮᱱ ᱜᱮ᱾ ᱱᱟᱯᱟᱭ ᱠᱚ ᱵᱮᱱᱟᱣ ᱟᱠᱟᱫ, ᱧᱮᱞᱮᱫᱼᱟ ᱯᱮ ᱪᱮ? ᱟᱨ ᱥᱤᱥᱤ ᱠᱮᱢᱮᱨᱟ ᱯᱩᱨᱟᱹ ᱠᱚ ᱯᱷᱤᱴᱤᱝ ᱟᱠᱟᱫ, ᱥᱤᱥᱤ ᱠᱮᱢᱮᱨᱟ᱾ ᱮᱴᱟᱜ ᱫᱮᱥᱚ ᱞᱮᱠᱟ ᱵᱩᱡᱷᱟᱹᱜ ᱠᱟᱱᱟ, ᱵᱩᱡᱷᱟᱹᱣ ᱪᱮ? ᱵᱚᱥ ᱥᱴᱮᱱᱰ ᱩᱱᱟᱹᱜ ᱛᱟᱜᱽᱲᱟ ᱠᱚ ᱵᱮᱱᱟᱣ ᱠᱮᱫᱟ᱾ ᱮᱴᱟᱜ ᱫᱮᱥᱚ ᱨᱮᱦᱚᱸ ᱱᱚᱝᱠᱟ ᱜᱮ ᱧᱮᱞᱚᱜᱼᱟ ᱥᱤᱱᱟᱨᱤ ᱠᱚ᱾ ᱟᱨ ᱦᱚᱲ ᱠᱚᱢᱟ ᱟᱵᱚ ᱴᱷᱤᱠᱟᱹᱭᱮᱫ ᱠᱚᱜᱮᱭᱟ ᱵᱚᱱ, ᱧᱮᱞᱮᱫᱼᱟ ᱯᱮ ᱪᱮ ᱪᱮᱫ ᱞᱮᱠᱟ ᱧᱮᱞᱚᱜ ᱠᱟᱱᱟ ᱮᱴᱟᱜ ᱫᱮᱥᱚ ᱨᱮ ᱞᱮᱠᱟ᱾ ᱟᱨ ᱮᱴᱟᱜ ᱫᱮᱥᱚ ᱨᱮᱢᱟ ᱥᱟᱯᱷᱟ ᱜᱮ ᱧᱮᱞᱚᱜᱼᱟ, ᱟᱫᱚ ᱱᱚᱰᱮ ᱦᱚᱸ ᱥᱟᱯᱷᱟ ᱜᱮ ᱱᱟᱦᱟᱜ, ᱫᱟᱜ ᱠᱚ ᱦᱩᱭ, ᱫᱟᱜ ᱧᱚᱜ ᱟᱠᱟᱭ᱾ ᱟᱨ ᱤᱧᱮ ᱢᱤᱛᱟᱹᱧ ᱠᱟᱱᱟ ᱪᱮ ᱚᱠᱚᱭ ᱢᱤᱛᱟᱹᱧ ᱠᱟᱱᱟ, ᱚᱱᱟ ᱵᱟᱹᱧ ᱵᱟᱰᱟᱭᱟ᱾ ᱱᱚᱝᱠᱟᱛᱮ ᱦᱚᱲ ᱠᱚ ᱪᱟᱞᱟᱜ ᱠᱟᱱᱟ, ᱟᱫᱚ ᱱᱚᱜᱼᱚ ᱱᱚᱝᱠᱟ ᱱᱟᱦᱟᱜ ᱫᱟᱨᱮ ᱠᱚ ᱤᱭᱟᱹ ᱠᱟᱜ ᱢᱟᱭᱟ᱾ ᱫᱟᱨᱮ ᱢᱟᱱᱮ ᱪᱮᱫ ᱞᱮᱠᱟᱧ ᱞᱟᱹᱭ ᱟᱯᱮᱭᱟ, ᱥᱟᱭᱤᱰ ᱥᱟᱭᱤᱰ ᱛᱮᱠᱚ ᱥᱤᱱᱟᱨᱤ ᱠᱚ, ᱱᱚᱣᱟ ᱫᱚ ᱥᱟᱥᱟᱝ ᱫᱟᱨᱮ ᱠᱟᱱᱟ ᱱᱟᱦᱟᱜ ᱛᱟᱵᱚᱱ, ᱦᱮᱸ ᱪᱮ? ᱥᱟᱥᱟᱝ ᱫᱟᱨᱮ᱾ ᱟᱨ ᱢᱟᱞ ᱠᱚ ᱱᱚᱰᱮ ᱠᱚ ᱟᱹᱜᱩᱭᱮᱫᱼᱟ ᱟᱨ ᱱᱟᱦᱟᱜ ᱜᱚᱴᱟ ᱠᱚ ᱯᱟᱨᱥᱮᱞ ᱪᱚᱝ ᱚᱠᱟ ᱥᱮᱫ ᱠᱚᱪᱚᱝ᱾ ᱟᱨ ᱪᱟᱨᱡᱽ ᱛᱤᱧ ᱪᱟᱵᱟᱭᱮᱱᱟ, ᱱᱚᱰᱮ ᱞᱟᱹᱜᱤᱫ ᱜᱮ ᱱᱟᱦᱟᱜ ᱵᱷᱤᱰᱤᱭᱳ ᱫᱚᱧ ᱵᱮᱱᱟᱣᱮᱫᱼᱟ ᱱᱚᱣᱟ ᱨᱮ᱾ ᱟᱨ ᱠᱩᱲᱤ ᱥᱤᱠᱩᱨᱤᱴᱤ ᱦᱚᱸ ᱢᱮᱱᱟᱭᱟ, ᱟᱹᱰᱤ ᱵᱚᱰᱤᱜᱟᱨᱰ ᱞᱮᱠᱟᱱᱤᱡ, ᱛᱚᱯᱤᱧ ᱟᱠᱟᱫ ᱢᱮᱠᱷᱟᱱ ᱵᱮᱦᱳᱥ ᱜᱚᱫ ᱠᱤᱧᱟ ᱯᱟᱞᱮᱱ᱾ ᱟᱫᱚ ᱟᱞᱚᱢ ᱛᱚᱯᱤᱧᱟ, ᱤᱧ ᱫᱚ ᱵᱞᱚᱜᱚᱨ ᱠᱟᱹᱱᱟᱹᱧ᱾ ᱟᱨ ᱱᱚᱰᱮ ᱜᱮ ᱱᱟᱦᱟᱜ ᱮᱱᱴᱨᱤ ᱫᱚ ᱛᱟᱵᱚᱱ, ᱦᱮᱸ ᱪᱮ? ᱟᱨ ᱧᱮᱞᱮᱫᱼᱟ ᱯᱮ ᱪᱮ ᱮᱭᱟᱨᱯᱳᱨᱴ ᱞᱮᱠᱟ ᱱᱤᱛᱚᱜ ᱵᱚᱱ ᱮᱱᱴᱨᱤᱭᱟ, ᱯᱨᱚᱵᱮᱥ, ᱮᱱᱴᱨᱤ᱾ ᱦᱟᱱᱮ ᱫᱚ ᱵᱟᱨᱦᱮ ᱚᱰᱚᱠ ᱞᱟᱹᱜᱤᱫ ᱮᱥᱤ ᱦᱚᱞ ᱠᱟᱱᱟ ᱯᱟᱞᱮ᱾ ᱵᱮᱜᱽ ᱥᱠᱮᱱᱤᱝ᱾ ᱪᱚᱞ, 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 ᱯᱟᱨᱚᱢᱮᱱ᱾ ᱵᱷᱤᱲᱟᱹᱭᱟᱵᱚᱱ, ᱡᱚᱛᱚ ᱥᱟᱨᱴᱤᱯᱷᱤᱠᱮᱴ ᱠᱚᱛᱮᱧ ᱢᱮᱱᱟᱜᱼᱟ, ᱵᱟᱠᱷᱟᱱ ᱚᱱᱛᱮ ᱨᱮ ᱟᱴᱠᱟᱣ ᱟᱠᱟᱱ ᱠᱷᱟᱱ᱾ ᱦᱤᱡᱩᱜ ᱠᱟᱱᱟ, ᱦᱤᱡᱩᱜ ᱠᱟᱱᱟ, ᱥᱠᱮᱱᱤᱝ ᱮᱫᱟ ᱠᱚ, ᱥᱠᱮᱱᱤᱝ᱾ ᱟᱡᱟᱣ ᱨᱮ ᱵᱮᱴᱟ᱾ ᱵᱟᱥ᱾ ᱥᱠᱮᱱᱤᱝ ᱦᱩᱭᱮᱱᱟ᱾ ᱟᱨ ᱱᱚᱰᱮ ᱱᱟᱦᱟᱜ ᱨᱮᱥᱴ ᱨᱩᱢ ᱠᱚᱫᱚ ᱨᱮᱥᱴ ᱵᱟᱲᱟ ᱠᱟᱱᱟ ᱠᱚ ᱦᱚᱲ ᱠᱚ᱾ ᱟᱨ ᱡᱚᱛᱚᱣᱟᱜ ᱢᱮᱱᱟᱜᱼᱟ᱾ ᱦᱳᱭ, ᱚᱱᱛᱮ ᱞᱤᱯᱷᱴ ᱥᱮᱫ ᱠᱚᱵᱚᱱ ᱪᱟᱞᱟᱜᱼᱟ ᱱᱟᱦᱟᱜ ᱪᱮ᱾ ᱱᱚᱰᱮ ᱢᱟ ᱱᱟᱦᱟᱜ ᱠᱚ ᱨᱮᱥᱴ ᱨᱩᱢ, ᱟᱨ ᱱᱚᱰᱮ ᱵᱟᱭ ᱰᱟᱴᱟ ᱦᱮᱸ ᱪᱮ, ᱚᱠᱟ ᱵᱚᱥ ᱚᱠᱟ ᱥᱮᱫ ᱪᱟᱞᱟᱜᱼᱟ᱾ ᱟᱨ ᱱᱚᱣᱟ ᱠᱚᱨᱮ ᱪᱮᱫ ᱠᱚ ᱢᱮᱱᱟᱜᱼᱟ, ᱱᱚᱣᱟ ᱵᱚᱱ ᱫᱟᱬᱟ ᱯᱩᱨᱟᱹᱣ ᱧᱚᱜ ᱞᱮᱜᱮ ᱦᱮᱸ ᱪᱮ᱾ ᱚ, ᱞᱟᱛᱟᱨ ᱨᱮ ᱢᱮᱱᱟᱜᱼᱟ, ᱱᱚᱣᱟ ᱫᱚ ᱵᱤᱞᱰᱤᱝ ᱪᱮᱛᱟᱱ ᱱᱟᱦᱟᱜ ᱫᱮᱡ ᱦᱩᱭᱱᱟ᱾ ᱞᱟᱛᱟᱨ ᱨᱮ ᱢᱮᱱᱟᱜᱼᱟ ᱤᱭᱟᱹ ᱫᱚ, ᱢᱟᱱᱮ ᱵᱚᱥ ᱤᱭᱟᱹ ᱠᱚᱫᱚ, ᱵᱚᱥ ᱠᱚᱨᱮ ᱫᱚ ᱫᱮᱡᱚᱜ ᱫᱚ ᱦᱮᱸ ᱪᱮ᱾ ᱯᱩᱨᱟᱹ ᱢᱤᱭᱩᱡᱤᱭᱟᱢ ᱞᱮᱠᱟ ᱱᱟᱦᱟᱜ ᱠᱚ ᱵᱮᱱᱟᱣ ᱟᱠᱟᱫ ᱛᱟᱵᱚᱱᱟ ᱦᱮᱸ ᱪᱮ᱾ ᱦᱚᱲ ᱠᱚ ᱯᱩᱨᱟᱹ ᱠᱚ ᱫᱟᱬᱟᱱ ᱠᱟᱱᱟ᱾ ᱟᱨ ᱱᱚᱜᱼᱚ ᱱᱚᱣᱟ ᱵᱷᱤᱰᱤᱭᱳ ᱜᱮ ᱵᱮᱱᱟᱣ ᱨᱮᱭᱟᱜ ᱫᱚ ᱛᱟᱦᱮᱸ ᱠᱟᱱᱟ ᱟᱹᱰᱤ ᱠᱚᱰᱟ᱾ ᱟᱨ ᱴᱮᱠᱱᱳᱞᱚᱡᱤ ᱡᱟᱦᱟᱸ ᱪᱮ ᱟᱹᱰᱤ ᱠᱚᱰᱟ ᱠᱚ ᱤᱭᱟᱹ ᱠᱮᱫ ᱛᱟᱵᱚᱱ᱾ ᱟᱨ ᱞᱟᱛᱟᱨ ᱨᱮᱫᱚ ᱫᱚᱠᱟᱱ ᱠᱚ ᱢᱮᱱᱟᱜᱼᱟ᱾ ᱱᱚᱰᱮ ᱦᱚᱸ ᱫᱚᱠᱟᱱ ᱠᱚ ᱢᱮᱱᱟᱜᱼᱟ, ᱫᱟᱢᱤ ᱫᱟᱢᱤᱭᱟᱜ ᱫᱚᱠᱟᱱ᱾ ᱱᱚᱣᱟ ᱫᱚ ᱨᱮᱥᱴᱩᱨᱮᱱᱴ ᱥᱚᱠᱛᱤ ᱦᱮᱸ ᱪᱮ, ᱢᱤᱥᱚᱱ ᱥᱚᱠᱛᱤ᱾ ᱱᱚᱣᱟ ᱫᱚ ᱢᱤᱥᱚᱱ ᱥᱚᱠᱛᱤ ᱫᱚ ᱦᱩᱭᱩᱜ ᱠᱟᱱᱟ ᱢᱚᱦᱤᱞᱟ ᱢᱤᱥᱚᱱ ᱥᱚᱠᱛᱤ ᱠᱟᱱᱟ ᱱᱟᱦᱟᱜ ᱛᱟᱵᱚᱱ, ᱵᱟᱰᱟᱭ ᱠᱟᱜ ᱯᱮ ᱦᱮᱸ ᱪᱮ᱾ ᱱᱚᱜᱼᱚ ᱱᱚᱣᱟ ᱫᱚ ᱢᱚᱦᱤᱞᱟ ᱢᱤᱥᱚᱱ ᱥᱚᱠᱛᱤ, ᱟᱨ ᱠᱩᱲᱤ ᱠᱚᱣᱟᱜ᱾ ᱟᱫᱚ ᱨᱮᱥᱴᱩᱨᱮᱱᱴ ᱞᱮᱠᱟ ᱠᱚ ᱠᱷᱩᱞᱟᱹᱣ ᱟᱠᱟᱫ ᱱᱟᱦᱟᱜ᱾ ᱟᱨ ᱱᱚᱰᱮ ᱫᱚ ᱯᱷᱳᱴᱳ ᱨᱮᱭᱟᱜ ᱮᱱᱴᱨᱤ ᱜᱮ ᱪᱮ, ᱟᱹᱰᱤ ᱮᱱᱴᱨᱤ ᱨᱮᱭᱟᱜ ᱥᱩᱡᱳᱜᱽ ᱠᱚ ᱮᱢᱚᱜ ᱠᱟᱱ ᱜᱮᱭᱟ ᱪᱮ᱾ ᱮᱱᱴᱨᱤ ᱞᱟᱹᱜᱤᱫ ᱥᱩᱡᱳᱜᱽ ᱯᱟᱞᱮᱱ ᱠᱚ ᱮᱢᱚᱜ ᱠᱟᱱ ᱜᱮᱭᱟ᱾ ᱯᱷᱳᱴᱳ ᱠᱚ ᱱᱟᱦᱟᱜ ᱯᱩᱨᱟᱹ ᱠᱚ ᱠᱷᱤᱪᱟᱹᱭᱮᱫᱼᱟ ᱛᱟᱵᱚᱱ᱾ ᱟᱨ ᱱᱚᱰᱮ ᱥᱤᱠᱠᱷᱤᱛᱚ ᱦᱩᱭ ᱛᱚ ᱥᱚᱝᱦᱚᱛᱚ ᱠᱚᱨᱚ, ᱥᱚᱝᱜᱚᱴᱷᱤᱛᱚ ᱦᱩᱣᱚ᱾ ᱱᱚᱣᱟ ᱫᱚ ᱢᱤᱫ ᱦᱚᱲ ᱥᱴᱳᱨᱤ ᱨᱮ ᱫᱚᱦᱚ ᱞᱟᱜᱼᱟᱭ᱾ ᱟᱨ ᱱᱚᱰᱮ ᱧᱮᱞ ᱯᱮ, ᱤᱭᱟᱹ ᱵᱤᱡᱩ ᱯᱚᱴᱱᱟᱭᱮᱠ, ᱵᱤᱡᱩ ᱯᱚᱴᱱᱟᱭᱮᱠ ᱵᱟᱝ ᱠᱟᱱᱟ, ᱞᱟᱞ ᱵᱟᱦᱟᱫᱩᱨ ᱥᱟᱥᱛᱨᱤ ᱦᱮᱸ ᱪᱮ᱾ ᱟᱨ ᱯᱩᱨᱟᱹ ᱠᱚᱰᱟ ᱠᱚᱰᱟ ᱦᱟᱸᱜ᱾ ᱱᱚᱣᱟ ᱫᱚ ᱟᱹᱰᱤ ᱯᱩᱨᱟᱛᱚᱱᱚ ᱯᱷᱳᱴᱳ ᱠᱟᱱᱟ ᱱᱟᱦᱟᱜ ᱛᱟᱵᱚᱱ ᱦᱮᱸ ᱪᱮ, ᱟᱹᱰᱤ ᱢᱟᱲᱟᱝᱟᱜ, ᱥᱮᱫᱟᱭᱟᱜ, ᱚᱱᱟ ᱵᱚᱱ ᱢᱮᱱᱟ ᱥᱮᱫᱟᱭ᱾ ᱱᱩᱭ ᱫᱚ ᱰᱚᱠᱴᱚᱨ ᱪᱤᱞᱤ ᱠᱟᱱᱟᱭ? ᱟᱢᱵᱮᱫᱠᱚᱨ, ᱵᱩᱡᱷᱟᱹᱣ ᱪᱮ? ᱱᱩᱭ ᱫᱚ ᱰᱚᱠᱴᱚᱨ ᱟᱢᱵᱮᱫᱠᱚᱨ᱾ ᱱᱚᱰᱮ ᱢᱟ ᱠᱟᱱᱴᱨᱤ ᱠᱟᱱᱟ ᱦᱟᱸᱜ ᱛᱟᱵᱚᱱ ᱦᱮᱸ ᱪᱮ, ᱫᱮᱥᱚ᱾ ᱟᱨ ᱱᱚᱝᱠᱟ ᱱᱟᱦᱟᱜ ᱵᱚᱱ ᱵᱚᱞᱚ ᱟᱠᱟᱱᱟ᱾ ᱟᱨ ᱧᱮᱞ ᱡᱚᱝ ᱞᱮᱠᱟ ᱠᱚ ᱵᱮᱱᱟᱣ ᱟᱠᱟᱫ ᱦᱟᱸᱜ ᱛᱟᱵᱚᱱ ᱦᱮᱸ ᱪᱮ᱾ ᱢᱟᱱᱮ ᱢᱟᱨᱮ ᱢᱟᱨᱮ ᱯᱷᱳᱴᱳ ᱠᱚ ᱫᱚᱦᱚ ᱟᱠᱟᱫ, ᱡᱟᱦᱟᱸ ᱪᱮ ᱟᱵᱚᱨᱮᱱ ᱯᱷᱨᱤᱰᱚᱢ ᱯᱷᱟᱭᱴᱟᱨ ᱠᱚ ᱛᱟᱦᱮᱸ ᱠᱟᱱᱟ, ᱡᱟᱦᱟᱸ ᱪᱮ ᱫᱮᱥᱚ ᱥᱚᱝᱜᱨᱟᱢᱤ ᱠᱚ ᱛᱟᱦᱮᱸ ᱠᱟᱱᱟ, ᱩᱱᱠᱩᱣᱟᱜ ᱯᱷᱳᱴᱳ ᱱᱟᱦᱟᱜ ᱧᱮᱞᱮᱫᱼᱟ ᱯᱮ ᱪᱮ, ᱥᱟᱨᱴᱤᱯᱷᱤᱠᱮᱴ ᱠᱚ, ᱚᱱᱮ ᱚᱱᱠᱟ᱾ ᱟᱨ ᱫᱮᱞᱟ ᱡᱟᱹᱥᱛᱤ ᱜᱷᱟᱹᱲᱤᱡ ᱵᱟᱵᱚᱱ ᱛᱟᱦᱮᱱᱟ, ᱪᱮᱠᱟᱛᱮ ᱪᱮ ᱚᱰᱚᱠ ᱤᱫᱤᱜ ᱟᱵᱚᱱ ᱟᱨ ᱵᱚᱱ ᱠᱚᱵᱷᱟᱨᱟ᱾ ᱱᱚᱰᱮ ᱜᱮ ᱱᱟᱦᱟᱜ ᱮᱱᱴᱨᱤ᱾ ᱟᱨ ᱱᱚᱜᱼᱚᱭ ᱱᱚᱝᱠᱟ ᱩᱱᱠᱩᱣᱟᱜ ᱵᱤᱥᱚᱭ ᱨᱮ ᱱᱚᱰᱮ ᱠᱚ ᱫᱮᱠᱷᱟᱣᱮᱫᱼᱟ ᱱᱟᱦᱟᱜ᱾ ᱟᱨ ᱱᱚᱰᱮ ᱱᱟᱦᱟᱜ ᱥᱤᱠᱩᱨᱤᱴᱤ ᱢᱟ ᱢᱮᱱᱟᱭᱟ ᱛᱟᱵᱚᱱ ᱦᱮᱸ ᱪᱮ᱾ ᱟᱨ ᱱᱚᱛᱮ ᱪᱮᱫ ᱠᱚ ᱢᱮᱱᱟᱜᱼᱟ ᱱᱟᱦᱟᱜ, ᱡᱟᱛᱨᱤ ᱢᱟᱱᱮ ᱠᱚ ᱚᱱᱩᱨᱳᱫᱷ ᱠᱚᱫᱚ ᱵᱟᱝᱟ, ᱱᱤᱛᱚᱜ ᱫᱚ ᱯᱩᱨᱟᱹ ᱵᱮᱱᱟᱣ ᱵᱷᱤᱰᱤᱭᱳ᱾ ᱟᱨ ᱱᱚᱜᱼᱚᱭ ᱱᱚᱝᱠᱟ ᱱᱟᱦᱟᱜ ᱚᱱᱛᱮ ᱫᱚ ᱵᱚᱱᱫ ᱜᱮᱭᱟ ᱯᱟᱞᱮᱱ, ᱚᱱᱛᱮ ᱫᱚ ᱵᱚᱱᱫ᱾ ᱯᱟᱱᱤᱭᱚ ᱡᱚᱞ ᱡᱚᱛᱚ ᱥᱩᱵᱤᱫᱷᱟ ᱢᱮᱱᱟᱜᱼᱟ, ᱵᱩᱡᱷᱟᱹᱣ ᱪᱮ? ᱟᱨ ᱱᱚᱝᱠᱟ ᱟᱹᱰᱤ ᱠᱚᱰᱟ ᱵᱩᱡᱷᱟᱹᱜ ᱠᱟᱱᱟ, ᱵᱩᱡᱷᱟᱹᱣ ᱪᱮ? ᱱᱚᱣᱟ ᱠᱚᱨᱮ ᱠᱟᱹᱢᱤ ᱧᱟᱢ ᱠᱷᱟᱱ ᱫᱚ ᱦᱩᱱᱟᱹᱝ ᱴᱷᱤᱠ ᱜᱮ ᱯᱟᱪᱮ ᱪᱚᱧ ᱠᱟᱹᱢᱤ ᱜᱮᱪᱚᱝ᱾ ᱛᱷᱚᱲᱟ ᱚᱱᱟ ᱱᱚᱣᱟ ᱨᱮᱜᱮ ᱫᱚᱨᱠᱟᱨ ᱛᱟᱦᱮᱸ ᱠᱟᱱᱟ᱾ ᱟᱞᱮ ᱦᱚᱸ ᱨᱤᱴᱮᱞᱤᱝ ᱫᱚ ᱦᱩᱱᱟᱹᱝ ᱱᱚᱜᱼᱚᱭ ᱱᱚᱝᱠᱟ ᱛᱟᱞᱮ, ᱨᱤᱴᱮᱞᱤᱝ ᱨᱮᱭᱟᱜ ᱫᱚ ᱛᱟᱞᱮ ᱱᱚᱝᱠᱟ, ᱵᱩᱡᱷᱟᱹᱣ ᱪᱮ? ᱟᱫᱚ ᱟᱞᱮ ᱫᱚ ᱚᱱᱠᱟᱱᱟᱜ ᱫᱚ ᱠᱳᱢᱯᱟᱱᱤ ᱫᱚ ᱵᱟᱭ ᱤᱭᱟᱹ ᱟᱠᱟᱫ ᱞᱮᱭᱟ, ᱮᱢ ᱦᱚᱸ ᱵᱟᱭ ᱮᱢᱟᱞᱮ ᱠᱟᱱᱟ, ᱵᱩᱡᱷᱟᱹᱣ ᱪᱮ? ᱚᱱᱟ ᱨᱮᱭᱟᱜ ᱨᱤᱴᱮᱞᱤᱝ ᱨᱮᱦᱚᱸ ᱠᱟᱹᱢᱤ ᱦᱚᱸ ᱵᱟᱭ ᱥᱟᱱᱟᱢᱟ, ᱟᱹᱲᱤᱥ ᱜᱮ ᱵᱩᱡᱷᱟᱹᱜᱼᱟ᱾ ᱨᱤᱴᱮᱞᱤᱝ ᱨᱮᱭᱟᱜ ᱫᱚ ᱵᱟᱲᱟᱭ ᱠᱟᱜ ᱯᱮ, ᱱᱚᱜᱼᱚᱭ ᱱᱚᱝᱠᱟ ᱱᱟᱦᱟᱜ ᱞᱟᱹᱴᱩ ᱞᱟᱹᱴᱩ ᱥᱚᱯᱤᱝ ᱢᱚᱞ ᱛᱟᱦᱮᱱᱟ, ᱠᱳᱢᱯᱟᱱᱤ ᱱᱟᱦᱟᱜ ᱯᱨᱚᱰᱩᱥ ᱠᱟᱜᱼᱟ᱾ ᱟᱨ ଯାତ୍ରୀମାନେ ଦୟାକରି ଧ୍ୟାନ ଦିଅନ୍ତୁ, ଟର୍ମିନାଲ ଜନଗହଳିପୂର୍ଣ୍ଣ ହୋଇଥିବାରୁ ନିଜର ଜରୁରୀ ଜିନିଷ ହଜିବାର ସମ୍ଭାବନା ରହିଅଛି। ᱱᱚᱛᱮ ᱫᱚ ᱱᱟᱦᱟᱜ ᱜᱤᱫᱽᱨᱟᱹ ᱠᱚᱣᱟᱜ ᱴᱚᱭ ᱮᱱᱮᱡ ᱠᱟᱱᱟ, ᱦᱮᱸ ᱪᱮ? ᱟᱨ ᱫᱮᱞᱟ ᱦᱟᱱᱛᱮ ᱜᱮᱵᱚᱱ ᱪᱟᱞᱟᱣ ᱞᱮᱱ ᱜᱮ᱾ ᱯᱚᱧᱪᱟᱭᱮᱛ ᱨᱮᱭᱟᱜ ᱠᱚ ᱡᱚᱛᱚᱣᱟᱜ ᱥᱩᱵᱤᱫᱷᱟ ᱱᱟᱦᱟᱜ ᱛᱟᱵᱚᱱ, ᱦᱮᱸ ᱪᱮ? ᱟᱨ ᱱᱚᱰᱮ ᱢᱟ ᱨᱮᱥᱴ ᱨᱩᱢ ᱠᱟᱱᱟ, ᱵᱟᱲᱟᱭ ᱠᱮᱜᱼᱟ ᱯᱮ ᱪᱮ? ᱟᱨ ᱥᱮᱵᱟ ᱞᱟᱹᱜᱤᱫ ᱦᱚᱸ ᱢᱮᱱᱟᱜ ᱠᱚᱣᱟ, ᱮᱢᱯᱞᱚᱭ ᱢᱮᱱᱟᱜ ᱠᱚᱣᱟ, ᱵᱩᱡᱷᱟᱹᱣ ᱪᱮ? ᱡᱚᱛᱚᱣᱟᱜ ᱥᱩᱵᱤᱫᱷᱟ ᱥᱩᱡᱳᱜᱽ᱾ ᱟᱨ ᱱᱚᱜᱼᱚᱭ ᱱᱚᱰᱮ ᱜᱟᱹᱰᱤ ᱠᱚᱠᱚ ᱫᱚᱦᱚ ᱟᱠᱟᱫ᱾ ᱱᱚᱣᱟ ᱫᱚ ᱪᱮᱫ ᱜᱟᱹᱰᱤᱭᱟ? ᱱᱚᱣᱟ ᱫᱚ ᱯᱟᱞᱮᱱ ᱠᱚ ᱚᱠᱟ ᱥᱮᱫ ᱠᱷᱚᱱᱟᱜ ᱫᱟᱬᱟ ᱞᱮᱠᱟ, ᱴᱩᱨ ᱞᱮᱠᱟ, ᱦᱮᱸ ᱪᱮ? ᱴᱩᱨ ᱞᱮᱠᱟ᱾ ᱟᱨ ᱪᱮᱛᱟᱱ ᱠᱷᱚᱱ ᱪᱮᱫ ᱞᱮᱠᱟ ᱧᱮᱞᱚᱜ ᱠᱟᱱᱟ, ᱚᱱᱟᱧ ᱫᱮᱠᱷᱟᱣ ᱟᱯᱮᱭᱟ᱾ ᱱᱚᱣᱟ ᱫᱚ ᱱᱟᱦᱟᱜ ᱞᱤᱯᱷᱴ ᱠᱟᱱᱟ, ᱞᱤᱯᱷᱴ᱾ ᱞᱟᱛᱟᱨ ᱥᱮᱫ ᱮᱢ ᱪᱟᱞᱟᱜᱼᱟ ᱚᱠᱟ ᱞᱮᱠᱟ? ᱯᱷᱟᱥᱴ ᱴᱟᱭᱤᱢ ᱤᱧ ᱫᱮᱡᱚᱜ ᱠᱟᱱᱟ ᱱᱟᱦᱟᱜ ᱱᱚᱣᱟ ᱨᱮ, ᱵᱚᱨᱚ ᱜᱤᱧ ᱵᱩᱡᱷᱟᱹᱣᱮᱫᱼᱟ, ᱦᱮᱸ᱾ ᱨᱚ ᱫᱮᱠᱷᱟ ᱡᱤᱵᱚ ᱡᱟᱦᱟᱸ ᱠᱟᱱ ᱜᱮ᱾ ᱡᱚᱭ ᱵᱷᱳᱞᱮᱱᱟᱛᱷ᱾ ᱞᱤᱯᱷᱴ ᱠᱷᱚᱱ ᱟᱬᱜᱚ ᱯᱟᱲᱟᱜ ᱠᱟᱱᱟ, ᱦᱮᱸ ᱪᱮ? ᱵᱚᱨᱚ ᱵᱩᱡᱷᱟᱹᱜ ᱠᱟᱱᱟ, ᱯᱷᱟᱥᱴ ᱴᱟᱭᱤᱢ ᱪᱮ ᱵᱚᱨᱚ ᱜᱤᱧ ᱵᱩᱡᱷᱟᱹᱣᱮᱫᱼᱟ᱾ ᱟᱨ ᱱᱚᱜᱼᱚ ᱱᱚᱝᱠᱟ ᱞᱤᱯᱷᱴ ᱠᱚ ᱨᱟᱠᱟᱵ ᱠᱟᱱᱟ ᱠᱚ, ᱟᱬᱜᱚᱱ ᱠᱟᱱᱟ ᱠᱚ᱾ ᱵᱟᱵᱟ ᱨᱮ, ᱯᱷᱟᱥᱴ ᱴᱟᱭᱤᱢ ᱤᱧ ᱫᱮᱡᱚᱜ ᱠᱟᱱᱟ, ᱡᱚᱦᱟᱨ ᱜᱮ᱾ ᱯᱷᱟᱥᱴ ᱴᱟᱭᱤᱢ ᱩᱛᱟᱹᱨ᱾ ᱱᱚᱰᱮ ᱫᱚ ᱪᱮᱫ ᱞᱮᱠᱟ? ᱱᱚᱰᱮ ᱡᱟᱸᱜᱟ, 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 ᱡᱟᱸᱜᱟ ᱚᱪᱚᱜ ᱯᱟᱲᱟᱭᱱᱟ᱾ ᱱᱚᱜᱼᱚᱭ ᱱᱚᱣᱟ ᱱᱟᱦᱟᱜ ᱛᱟᱵᱚᱱ ᱵᱚᱥ ᱥᱴᱮᱱᱰ ᱫᱚ, ᱵᱟᱰᱟᱭ ᱠᱟᱜ ᱯᱮ᱾ ᱟᱨ ᱚᱱᱛᱮ ᱢᱟ ᱨᱮᱥᱴ ᱨᱩᱢ ᱠᱟᱱᱟ, ᱟᱨ ᱦᱚᱲ ᱪᱮᱫ ᱞᱮᱠᱟ ᱠᱚ ᱵᱷᱤᱲ ᱠᱟᱱᱟ ᱱᱟᱦᱟᱜ ᱛᱟᱵᱚᱱ, ᱟᱨ ᱜᱟᱹᱰᱤ ᱚᱠᱟ ᱪᱟᱞᱟᱜ ᱠᱟᱱᱟ, ᱚᱠᱟ ᱵᱟᱝᱟ, ᱚᱸᱰᱮ ᱱᱟᱦᱟᱜ, ᱱᱚᱰᱮ ᱱᱟᱭᱤᱴ ᱵᱚᱥ ᱫᱚ ᱵᱟᱹᱱᱩᱜᱼᱟ ᱯᱟᱞᱮ᱾ ᱵᱟᱵᱚᱱ ᱢᱮᱱ ᱫᱟᱲᱮᱭᱟᱜᱼᱟ᱾ ᱛᱚ ᱱᱚᱰᱮ ᱱᱟᱦᱟᱜ ᱠᱚ ᱨᱮᱥᱴ ᱨᱩᱢ ᱛᱟᱠᱚ ᱢᱮᱱᱟᱜᱼᱟ, ᱟᱨ ᱚᱱᱛᱮ ᱵᱚᱱ ᱪᱟᱞᱟᱣ ᱧᱚᱜ ᱞᱮᱱᱜᱮ, ᱪᱮᱫ ᱠᱚ ᱦᱟᱞ ᱪᱟᱞ᱾ ᱡᱚᱛᱚ ᱥᱩᱵᱤᱫᱷᱟ ᱥᱩᱡᱳᱜᱽ ᱱᱟᱦᱟᱜ ᱱᱚᱰᱮ ᱫᱚ ᱥᱚᱦᱟᱭᱚᱠ ᱠᱚ, ᱡᱟᱦᱟᱸᱭ ᱪᱮ ᱦᱮᱞᱯ, ᱡᱟᱦᱟᱸᱭ ᱠᱚ ᱢᱟᱱᱮ ᱦᱮᱞᱯ ᱫᱚᱨᱠᱟᱨ ᱱᱚᱰᱮ ᱱᱟᱦᱟᱜ, ᱱᱚᱰᱮ ᱦᱮᱞᱯ ᱫᱚ, ᱦᱮᱸ ᱪᱮ᱾ ᱟᱨ ᱥᱤᱱᱟᱨᱤ ᱠᱚᱢᱟ ᱱᱚᱝᱠᱟ ᱛᱮᱵᱚᱱ ᱱᱚᱝᱠᱟ ᱠᱚ ᱫᱩᱲᱩᱵ ᱵᱟᱲᱟ ᱟᱠᱟᱱᱟ᱾ ᱟᱨ ᱧᱮᱞ ᱟᱛᱮ ᱢᱚᱡᱟ ᱵᱩᱡᱷᱟᱹᱣ ᱮᱱᱟ ᱡᱟ ᱦᱳᱠ᱾ ᱛᱤᱱᱟᱹᱜ ᱫᱤᱱ ᱯᱚᱨᱮ ᱦᱮᱡ ᱟᱠᱟᱱᱟ ᱦᱮᱸ᱾ 2-3 ᱥᱟᱞ ᱜᱟᱱ ᱦᱩᱭᱱᱟ ᱛᱟᱵᱚᱱᱟ᱾ ᱱᱚᱛᱮ ᱱᱟᱦᱟᱜ ᱮᱱᱴᱨᱤ ᱵᱚᱥ ᱥᱴᱮᱱᱰ ᱥᱮᱫ ᱵᱚᱞᱚ, ᱡᱟᱦᱟᱸᱭ ᱵᱚᱥ, ᱚᱠᱟ ᱵᱚᱥ ᱮ ᱣᱮᱴ ᱠᱟᱜᱼᱟ, ᱚᱠᱟ ᱵᱚᱥ ᱮ ᱪᱟᱞᱟᱜᱼᱟ ᱱᱟᱦᱟᱜ, ᱦᱮᱸ ᱪᱮ, ᱚᱱᱟ ᱵᱟᱰᱟᱭ ᱠᱟᱜ ᱯᱮ᱾ ᱟᱨ ᱱᱚᱰᱮ ᱢᱟ ᱠᱚ ᱫᱩᱲᱩᱵ ᱟᱠᱟᱱᱟ ᱱᱟᱦᱟᱜ, ᱦᱚᱲ ᱠᱚᱢᱟ ᱠᱚ ᱫᱩᱲᱩᱵ ᱵᱟᱲᱟ ᱟᱠᱟᱱᱟ᱾ ᱚᱠᱟ ᱫᱮᱥ ᱠᱚᱨᱮᱱ ᱠᱚ ᱦᱮᱡ ᱟᱠᱟᱱᱟ᱾ ᱚᱦᱚ, ᱟᱹᱰᱤ ᱨᱤᱛᱤ ᱱᱤᱛᱤ ᱦᱚᱲ ᱠᱚᱠᱚ ᱦᱮᱡ ᱟᱠᱟᱱᱟ ᱱᱟᱦᱟᱜ᱾ ᱢᱮᱠᱥᱤᱢᱟᱢ ᱟᱹᱰᱤ ᱰᱮᱵᱷᱞᱚᱯ ᱮᱱᱟ᱾ ᱡᱟᱦᱟᱸ ᱪᱮ ᱟᱞᱮ ᱡᱮᱛᱮ ᱵᱮᱲᱮ ᱥᱴᱩᱰᱮᱱᱴ ᱞᱮ ᱛᱟᱦᱮᱸ ᱠᱟᱱᱟ, 10 ᱨᱮ ᱠᱳᱱᱟᱨᱠ ᱠᱚᱨᱮ ᱞᱮ ᱯᱟᱲᱦᱟᱜ ᱛᱟᱦᱮᱸᱫ, ᱤᱱᱟᱹ ᱵᱮᱲᱟ ᱫᱚ ᱱᱚᱣᱟ ᱠᱚᱫᱚ ᱪᱮᱫ ᱦᱚᱸ ᱵᱟᱭ ᱛᱟᱦᱮᱸ ᱠᱟᱱᱟ᱾ ᱟᱨ ᱢᱤᱫ ᱫᱷᱟᱣ ᱞᱤᱯᱷᱴ ᱛᱮᱜᱮ ᱵᱚᱱ ᱨᱟᱠᱟᱵᱟ᱾ ᱚᱠᱟ ᱴᱷᱮᱱ ᱠᱚᱪᱚ ᱨᱩᱢ, ᱦᱟᱱᱛᱮ ᱪᱮᱛᱟᱱ ᱠᱚᱫᱚ ᱵᱟᱵᱚᱱ ᱪᱟᱞᱟᱜᱼᱟ ᱪᱮ ᱪᱮᱞᱟᱝ? ᱚᱦᱚ, ᱚᱱᱟ ᱪᱮᱛᱟᱱ ᱜᱮ ᱨᱟᱠᱟᱵᱟ, ᱡᱟᱦᱟᱸ ᱞᱮ ᱚᱱᱟ ᱛᱮᱦᱚᱸᱢ ᱪᱟᱞᱟᱣ ᱫᱟᱲᱮᱭᱟᱜᱼᱟ᱾ ᱟᱨ ᱱᱚᱣᱟ ᱛᱮᱦᱚᱸ, ᱪᱮᱠᱟᱛᱮ ᱪᱮ ᱚᱱᱟ ᱛᱮᱫᱚ ᱥᱟᱢᱟᱱ ᱠᱚ ᱤᱫᱤᱭᱟ, ᱟᱨ ᱱᱚᱣᱟ ᱛᱮᱫᱚ ᱱᱟᱦᱟᱜ ᱟᱬᱜᱚ᱾ ᱧᱮᱞᱮᱫ ᱠᱚᱣᱟ ᱯᱮ ᱪᱮ? ᱟᱹᱰᱤ ᱨᱟᱹᱥᱠᱟᱹ ᱤᱱᱡᱚᱭ ᱨᱮ ᱢᱮᱱᱟᱜ ᱠᱚᱣᱟ ᱡᱟᱦᱟᱸᱭ ᱠᱚ ᱵᱟᱠᱚ ᱫᱮᱡ ᱵᱟᱲᱟ ᱟᱠᱟᱱᱟ᱾ ᱟᱨ ᱫᱮᱞᱟ, ᱤᱧ ᱢᱟ ᱵᱚᱨᱚ ᱜᱤᱧ ᱵᱩᱡᱷᱟᱹᱣᱮᱫᱼᱟ᱾ ᱥᱴᱮᱯ ᱵᱟᱭ ᱥᱴᱮᱯ ᱚᱱᱟ ᱯᱟᱦᱪᱚ ᱞᱮᱠᱟ ᱤᱭᱟᱹᱜᱼᱟ, ᱵᱩᱡᱷᱟᱹᱣ ᱪᱮ? ᱵᱟᱲᱟᱭ ᱠᱟᱜ ᱯᱮ, ᱱᱚᱰᱮ ᱥᱟᱵ ᱫᱚ, ᱚᱦᱚ, ᱱᱚᱰᱮ ᱠᱚ ᱥᱟᱵᱚᱜᱼᱟ, ᱯᱩᱨᱟᱹᱢ ᱨᱟᱠᱟᱵᱟ ᱮᱱᱠᱷᱟᱱ ᱫᱚ ᱱᱚᱰᱮ ᱠᱷᱚᱱ ᱫᱚ, ᱵᱩᱡᱷᱟᱹᱣ? ᱚᱦᱚ, ᱟᱵᱚ ᱫᱚ ᱵᱟᱵᱚᱱ ᱜᱟᱱᱮᱜᱼᱟ, ᱯᱷᱳᱱ ᱠᱚ ᱟᱞᱚ ᱧᱩᱨ ᱢᱟ᱾ ᱚᱱᱮ ᱚᱱᱠᱟ ᱱᱟᱦᱟᱜ ᱛᱟᱵᱚᱱ ᱦᱮᱸᱪᱮ᱾ ᱟᱨ ᱡᱟᱦᱟᱸᱭ ᱫᱮᱠᱷᱟᱣᱮᱫ ᱯᱮᱭᱟᱭ, ᱚᱱᱮ ᱚᱱᱠᱟ᱾ ᱟᱨ ᱦᱚᱲ ᱠᱚᱢᱟ ᱱᱚᱝᱠᱟ ᱱᱟᱦᱟᱜ ᱠᱚ ᱫᱩᱲᱩᱵ ᱵᱟᱲᱟ ᱟᱠᱟᱱᱟ᱾ ᱟᱨ ᱚᱱᱛᱮ ᱫᱚ ᱵᱟᱦᱨᱮ, ᱚᱱᱟ ᱫᱚ ᱞᱟᱛᱟᱨ ᱯᱩᱨᱟᱹ᱾ ᱱᱚᱰᱮ ᱫᱚ ᱚᱰᱚᱠ ᱡᱟᱭᱜᱟ, ᱚᱰᱚᱠ ᱡᱟᱭᱜᱟ ᱟᱯᱮ ᱠᱷᱩᱞᱟᱹᱜ ᱠᱟᱱᱟ, ᱟᱯᱮ ᱠᱷᱩᱞᱟᱹᱜ ᱠᱟᱱᱟ, ᱧᱮᱞ ᱯᱮ ᱱᱟᱦᱟᱜ ᱪᱮ᱾ ᱥᱤᱱ ᱦᱚᱪᱚᱣᱟᱜ ᱵᱚᱱ, ᱥᱤᱱ ᱦᱚᱪᱚᱣᱟᱜ ᱵᱚᱱ, ᱟᱨ ᱟᱯᱮ ᱱᱟᱦᱟᱜ ᱠᱷᱩᱞᱟᱹᱜᱼᱟ, ᱟᱯᱮ᱾ ᱴᱷᱤᱠ ᱜᱮᱭᱟ᱾ ᱟᱨ ᱥᱮ ᱥᱟᱭ ᱥᱚᱝᱠᱚᱨ᱾ ᱟᱯᱮ ᱱᱟᱦᱟᱜ ᱠᱷᱩᱞᱟᱹᱜᱼᱟ, ᱧᱮᱞ ᱯᱮ ᱛᱟᱵᱚᱱ, ᱟᱯᱮ᱾ ᱧᱮᱞᱮᱫᱼᱟ ᱯᱮ ᱪᱮ? ᱟᱯᱮ ᱠᱷᱩᱞᱟᱹᱣᱮᱱᱟ, ᱵᱟᱥ, ᱱᱤᱛᱚᱜ ᱫᱚ ᱵᱟᱦᱨᱮ᱾ ᱟᱨ ᱱᱚᱜᱼᱚᱭ ᱱᱚᱝᱠᱟ ᱱᱟᱦᱟᱜ ᱛᱟᱵᱚᱱ ᱵᱟᱦᱨᱮ᱾ ᱟᱨ ᱟᱹᱰᱤ ᱡᱤᱞᱤᱧ ᱤᱧ ᱟᱹᱪᱩᱨ ᱦᱮᱡ ᱟᱠᱟᱱᱟ, ᱪᱤᱠᱟᱹᱛᱮ ᱪᱮ ᱞᱟᱹᱴᱩ ᱜᱮᱭᱟ ᱪᱮ᱾ ᱟᱨ ᱱᱚᱜᱼᱚᱭ ᱱᱚᱝᱠᱟ ᱱᱟᱦᱟᱜ ᱛᱟᱵᱚᱱ ᱦᱮᱸ ᱪᱮ᱾ ᱟᱨ ᱡᱟᱦᱟᱸᱭ ᱠᱚᱜᱮ ᱠᱩᱥᱤᱭᱟᱫᱟ, ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ᱾ ᱟᱨ ᱱᱚᱰᱮ ᱜᱮ ᱱᱟᱦᱟᱜ ᱱᱚᱣᱟ ᱵᱷᱤᱰᱤᱭᱳ ᱫᱚᱵᱚᱱ ᱮᱱᱰ ᱠᱟᱜ ᱠᱟᱱᱟ, ᱦᱮᱸ ᱪᱮ᱾ ᱟᱨ ᱱᱚᱝᱠᱟ ᱜᱮ ᱱᱟᱦᱟᱜ ᱱᱟᱣᱟ ᱱᱟᱣᱟ ᱵᱷᱤᱰᱤᱭᱳ ᱨᱮᱵᱚᱱ ᱧᱟᱯᱟᱢᱟ᱾ ᱟᱫᱚ ᱚᱲᱟᱜ ᱨᱩᱣᱟᱹᱲ ᱯᱟᱲᱟᱜ ᱠᱟᱱᱟ᱾ ᱟᱨ ᱱᱚᱝᱠᱟ ᱵᱟᱡᱟᱨ ᱡᱟᱭᱜᱟ ᱨᱮᱫᱚ ᱱᱟᱦᱟᱜ ᱵᱟᱹᱧ ᱵᱮᱱᱟᱣ ᱫᱟᱲᱮᱭᱟᱜᱼᱟ᱾ ᱟᱨ ᱥᱟᱯᱳᱨᱴ ᱠᱚ ᱧᱟᱢᱚᱜ ᱠᱷᱟᱱ ᱯᱟᱪᱮ ᱪᱚ ᱱᱟᱦᱟᱜ ᱟᱨᱵᱚᱱ ᱫᱟᱬᱟᱱ ᱪᱚᱝ, ᱟᱨᱵᱚᱱ ᱦᱤᱡᱩᱜ ᱪᱚᱝ, ᱦᱮᱸ ᱪᱮ᱾ ᱟᱨ ᱱᱚᱣᱟ ᱫᱚ ᱱᱟᱦᱟᱜ ᱦᱮᱡ ᱯᱟᱲᱟᱣ ᱞᱮᱱᱟ ᱤᱭᱟᱹ ᱫᱟᱭᱛᱮ, ᱪᱮᱫ ᱠᱚ ᱢᱮᱱᱟ, ᱨᱳᱡᱽᱜᱟᱨ ᱢᱮᱞᱟ ᱫᱟᱭᱛᱮ᱾ ᱟᱨ ᱚᱱᱟ ᱠᱚᱫᱚ ᱯᱷᱟᱹᱞᱛᱩ ᱜᱮᱭᱟ, ᱥᱚᱲᱟ ᱮᱸᱜᱟᱛᱮ 5000, 6000 ᱫᱚᱨᱢᱟ ᱧᱟᱢᱟᱢ᱾ ᱟᱨ ᱱᱚᱝᱠᱟ ᱞᱟᱹᱴᱩ ᱞᱟᱹᱴᱩ ᱠᱳᱢᱯᱟᱱᱤ ᱡᱟᱦᱟᱸ ᱞᱮᱠᱟᱧ ᱫᱮᱠᱷᱟᱣᱟᱫ ᱯᱮᱭᱟ, ᱚᱱᱟ ᱨᱤᱴᱮᱞᱤᱝ, ᱚᱱᱟ ᱠᱚᱫᱚ ᱚᱱᱠᱟᱱ ᱠᱟᱹᱢᱤ ᱫᱚ ᱵᱟᱠᱚ ᱤᱭᱟᱹᱭᱟ᱾ ᱚᱱᱟ ᱠᱚᱨᱮ ᱫᱚ ᱡᱟᱹᱥᱛᱤ ᱫᱷᱟᱨᱟ ᱫᱚᱨᱢᱟᱢ ᱧᱟᱢᱟ, ᱟᱠᱚᱣᱟᱜ ᱡᱚᱢ ᱧᱩ, ᱟᱠᱚᱣᱟᱜ ᱛᱟᱦᱮᱸ, ᱚᱱᱮ ᱚᱱᱠᱟ ᱵᱩᱡᱷᱟᱹᱣ᱾ ᱟᱨ ᱨᱤᱴᱮᱞᱤᱝ ᱨᱮᱭᱟᱜ ᱯᱟᱣᱟᱨ ᱦᱚᱸ ᱵᱷᱤᱱᱟᱹ ᱜᱮᱭᱟ᱾ ᱟᱫᱚ ᱚᱱᱠᱟ ᱯᱷᱟᱹᱞᱛᱩ ᱯᱷᱟᱹᱞᱛᱩ ᱫᱷᱟᱨᱟ ᱦᱟᱸᱜ ᱦᱮᱡ ᱟᱠᱟᱱᱟ᱾ ᱟᱫᱚ ᱢᱚᱭᱩᱨᱵᱷᱚᱸᱡᱽ ᱨᱮᱜᱮ ᱱᱟᱦᱟᱜ ᱚᱠᱟ ᱪᱚ ᱱᱟᱦᱟᱜ ᱧᱟᱢ ᱠᱷᱟᱱᱤᱧ ᱧᱟᱢ ᱫᱟᱲᱮᱭᱟᱜᱼᱟ ᱱᱟᱦᱟᱜ, ᱦᱮᱸ ᱪᱮ᱾ ᱚᱱᱟ ᱱᱟᱦᱟᱜ ᱠᱚ ᱵᱷᱮᱡᱟᱧᱟ᱾ ᱟᱫᱚ ᱧᱟᱢ ᱠᱷᱟᱱ ᱤᱧ ᱢᱚᱭᱩᱨᱵᱷᱚᱸᱡᱽ ᱨᱮ, ᱮᱱᱠᱷᱟᱱ ᱚᱸᱰᱮ ᱜᱮ ᱱᱟᱦᱟᱜ ᱚᱠᱟ ᱯᱟᱲᱟᱜᱼᱟ, ᱦᱮᱸ ᱪᱮ᱾